ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱛᱮᱦᱮᱧ ᱫᱚ ᱫᱩᱲᱩᱵ ᱠᱟᱛᱮ ᱵᱞᱚᱜ ᱵᱷᱤᱰᱤᱭᱳ ᱵᱮᱱᱟᱣ ᱤᱧ ᱥᱴᱟᱨᱴ ᱮᱫ ᱛᱟᱵᱚᱱᱟ᱾ ᱟᱨ ᱟᱹᱰᱤ ᱫᱤᱱ ᱯᱚᱨᱮ ᱡᱟᱱᱟᱢ ᱟᱹᱛᱩ ᱫᱤᱥᱚᱢ ᱵᱚᱱ ᱦᱮᱡ ᱟᱠᱟᱱᱟ ᱥᱮ, ᱠᱷᱩᱥᱤ ᱢᱟ ᱚᱵᱚᱥᱥᱳᱭ ᱟᱹᱰᱤ ᱢᱚᱡᱽ ᱜᱮ ᱵᱩᱡᱷᱟᱹᱜ ᱠᱟᱱᱟ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱛᱚ ᱚᱱᱟ ᱠᱷᱚᱱ ᱛᱟᱹᱦᱩ ᱠᱷᱩᱥᱤ ᱵᱩᱡᱷᱟᱹᱜ ᱠᱟᱱᱟ᱾ ᱪᱷᱟᱛᱟ ᱪᱮᱛᱟᱱ ᱨᱤᱧ ᱫᱩᱲᱩᱵ ᱟᱠᱟᱱᱟ᱾ ᱠᱩᱞ ᱠᱩᱞ ᱜᱮ ᱵᱩᱡᱷᱟᱹᱜ ᱠᱟᱱᱟ, ᱨᱮᱭᱟᱲ ᱜᱮ ᱵᱩᱡᱷᱟᱹᱜ ᱠᱟᱱᱟ᱾ ᱟᱨ ᱱᱤᱭᱟᱹ ᱢᱟᱲᱟᱝ ᱫᱚ ᱡᱷᱤᱯᱤᱨ ᱡᱷᱤᱯᱤᱨ ᱫᱟᱜ ᱵᱟᱲᱟ ᱧᱚᱜ ᱠᱮᱜᱼᱟᱭ, ᱤᱱᱠᱟᱹ ᱱᱟᱥᱮ ᱱᱟᱥᱮ, ᱩᱱᱟᱹᱜ ᱡᱳᱨ ᱫᱚ ᱵᱟᱝᱟ, ᱱᱟᱥᱮ ᱱᱟᱥᱮ ᱜᱮ ᱫᱟᱜ ᱟᱠᱟᱜᱼᱟᱭ᱾ ᱛᱚ ᱚᱛ ᱠᱚᱦᱚᱸ ᱯᱩᱨᱢᱩ ᱵᱟᱲᱟ ᱟᱠᱟᱱ ᱜᱮᱭᱟ, ᱠᱤᱱᱛᱩ ᱜᱷᱚᱰᱚ ᱜᱷᱚᱰᱤ ᱠᱚᱭ ᱢᱟᱨᱟᱣ ᱵᱟᱲᱟᱭᱮᱫ ᱜᱮ ᱛᱟᱦᱮᱸᱫ᱾ ᱵᱟᱲᱟᱭ ᱜᱮᱭᱟᱵᱚᱱ, ᱱᱮᱛᱟᱨᱟᱜ ᱫᱟᱜ ᱢᱟ ᱚᱱᱠᱟ ᱜᱮ ᱜᱷᱚᱰᱚ ᱜᱷᱚᱰᱤ ᱜᱮ ᱢᱟᱨᱟᱣᱟᱭ ᱢᱟᱲᱟᱝ ᱛᱮ, ᱛᱟᱭᱚᱢ ᱛᱮ ᱫᱟᱜ ᱫᱚ ᱦᱤᱡᱩᱜᱼᱟ, ᱦᱮᱸ ᱪᱮ? ᱟᱪᱪᱷᱟ, ᱴᱷᱤᱠ ᱜᱮᱭᱟ, ᱛᱤᱸᱜᱩ ᱠᱟᱛᱮ ᱠᱟᱹᱴᱤᱡ ᱤᱧ ᱫᱮᱠᱷᱟᱣ ᱵᱟᱲᱟ ᱧᱚᱜ ᱟᱵᱚᱱᱟ, ᱟᱵᱚ 3 ᱢᱟᱥ ᱵᱷᱤᱛᱨᱤ ᱨᱮ ᱟᱵᱚᱣᱟᱜ ᱟᱹᱛᱩ ᱫᱤᱥᱚᱢ ᱨᱮᱱᱟᱜ ᱪᱮᱫ ᱠᱚ ᱛᱤᱱᱟᱹᱜ ᱠᱟᱹᱢᱤ ᱠᱟᱱᱟ, ᱚᱱᱟᱧ ᱫᱮᱠᱷᱟᱣ ᱟᱯᱮ ᱠᱟᱱᱟ᱾ ᱚ, ᱯᱟᱞᱴᱤ ᱜᱚᱫᱚᱜ ᱠᱟᱱ ᱛᱟᱦᱮᱸᱫ ᱤᱧ, ᱱᱚᱣᱟ ᱛᱤ ᱫᱚ ᱦᱟᱹᱥᱩ ᱠᱤᱫᱤᱧᱟ᱾ ᱱᱚᱝᱠᱟᱧ ᱥᱟᱵ ᱞᱟᱜᱼᱟ ᱥᱮ ᱦᱟᱹᱥᱩ ᱠᱤᱫᱤᱧᱟ᱾ ᱟᱪᱪᱷᱟ, ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱤᱡ ᱥᱤᱲᱤ ᱚᱲᱟᱜ ᱦᱟᱹᱱᱰᱨᱩᱢ ᱡᱩᱰᱟᱹᱭ ᱟᱠᱟᱫ ᱠᱤᱱ ᱵᱟᱵᱟ ᱛᱟᱹᱠᱤᱱ᱾ ᱟᱨ ᱟᱡ ᱜᱮ ᱢᱤᱥᱛᱨᱤ ᱫᱚ, ᱥᱟᱶᱛᱮ ᱟᱨ ᱢᱤᱫᱴᱟᱝ ᱢᱤᱥᱛᱨᱤ, ᱩᱱᱠᱤᱱ ᱵᱟᱨ ᱦᱚᱲ ᱢᱤᱥᱛᱨᱤ, ᱢᱤᱫᱴᱟᱝ ᱞᱮᱵᱚᱨ, ᱟᱭᱳ ᱛᱟᱹᱠᱤᱱ ᱨᱤᱡᱟᱹ ᱫᱚ, ᱟᱭᱳ ᱟᱨ ᱦᱚᱯᱚᱱ ᱟᱭᱳ, ᱥᱚᱨᱤ, ᱦᱚᱯᱚᱱ ᱟᱭᱳ ᱫᱚ ᱵᱟᱝᱟ, ᱩᱱᱤ ᱫᱚ ᱢᱟᱹᱢᱤ ᱜᱮ ᱦᱩᱭᱩᱜᱼᱟᱭ᱾ ᱤᱧ ᱞᱟᱦᱟ ᱨᱮᱫᱚ ᱱᱚᱝᱠᱟ ᱥᱟᱹᱜᱟᱹᱭ ᱛᱟᱦᱮᱸ ᱠᱟᱱ ᱛᱟᱦᱮᱸᱫ ᱦᱚᱯᱚᱱ ᱟᱭᱳ, ᱟᱫᱚ ᱤᱧ ᱯᱟᱹᱨᱠᱟᱹᱣ ᱠᱟᱹᱱᱟᱹᱧ ᱦᱚᱯᱚᱱ ᱟᱭᱳ ᱜᱮ᱾ ᱦᱚᱸ, ᱩᱱᱠᱩ ᱠᱚ ᱠᱟᱹᱢᱤ ᱠᱟᱱᱟ ᱠᱚ ᱱᱚᱜᱼᱚᱭ ᱱᱚᱝᱠᱟ᱾ ᱟᱨ ᱱᱚᱜᱼᱚᱭ ᱡᱩᱲᱟᱹᱭ ᱟᱹᱣᱨᱤ ᱠᱚᱢᱯᱞᱤᱴᱚᱜᱼᱟ᱾ ᱱᱚᱜᱼᱚ ᱱᱟ ᱫᱚ ᱱᱟᱦᱟᱜ ᱠᱚᱞᱚᱢ ᱠᱷᱩᱱᱴᱤ ᱱᱚᱜᱼᱚᱭ ᱠᱚ ᱛᱚᱞ ᱴᱷᱤᱠ ᱟᱠᱟᱫ, ᱱᱚᱣᱟ ᱫᱚ ᱱᱟᱦᱟᱜ ᱰᱷᱚᱲᱮᱭᱟᱠᱚ ᱱᱟᱦᱟᱜ᱾ ᱱᱚᱰᱮ ᱪᱮᱫ ᱠᱚ ᱢᱮᱱᱟ, ᱯᱚᱴᱟ, ᱚᱱᱟ ᱪᱮᱫ ᱠᱚ ᱞᱟᱹᱭᱟᱠᱚ, ᱥᱮᱱᱴᱨᱤᱝ ᱛᱮᱠᱚ ᱰᱷᱟᱹᱲᱟᱹᱭ ᱜᱚᱫ ᱠᱟᱜᱼᱟ ᱠᱚ ᱱᱟᱦᱟᱜ᱾ ᱟᱨ ᱱᱤᱛᱚᱜ ᱢᱤᱫᱴᱟᱝ ᱵᱟᱨᱭᱟ ᱫᱟᱜ ᱮ ᱧᱩᱨᱮᱜᱼᱟ᱾ ᱥᱮ ᱦᱟᱱᱮ ᱱᱤᱡ ᱥᱤᱛᱩᱝ ᱪᱟᱥ ᱦᱩᱲᱩ ᱚᱱᱚᱰᱮ ᱜᱮᱠᱚ ᱪᱟᱥ ᱞᱟᱜ ᱛᱟᱦᱮᱸᱫ ᱠᱚ, ᱚᱱᱟ ᱠᱚ ᱡᱟᱛᱮ ᱤᱧ ᱦᱤᱡᱩᱜ ᱛᱮ ᱠᱷᱚᱛᱚᱢ, ᱤᱨ ᱪᱟᱵᱟ ᱠᱮᱜᱼᱟ ᱠᱚ ᱥᱟᱱᱟᱢᱟᱜ, ᱵᱟᱹᱪᱩᱜ ᱟᱹᱱᱤᱡ᱾ ᱠᱤᱱᱛᱩ ᱨᱚᱦᱚᱭ ᱤᱧ ᱢᱮᱥᱟ ᱞᱮᱱ ᱜᱮ ᱛᱟᱦᱮᱸᱫ ᱤᱧ, ᱤᱧᱟᱹᱜ ᱵᱤᱫᱟᱹᱞ ᱛᱮᱫᱚ ᱜᱮᱫ ᱥᱚᱢᱚᱭ ᱫᱚ ᱵᱟᱹᱪᱩᱜ ᱟᱹᱱᱤᱡ, ᱦᱚᱲ ᱠᱚ ᱜᱮᱫ ᱠᱮᱜᱼᱟ᱾ ᱟᱨ ᱱᱚᱜᱼᱚ ᱱᱚᱝᱠᱟ, ᱟᱨ 3 ᱢᱟᱹᱦᱱᱟᱹ ᱵᱷᱤᱛᱨᱤ ᱨᱮ ᱛᱤᱱᱟᱹᱜ ᱪᱮᱫ, ᱢᱟᱱᱮ ᱛᱤᱱᱟᱹᱜ ᱪᱮᱫ ᱠᱚᱠᱚ ᱠᱟᱹᱢᱤ ᱠᱮᱜᱼᱟ, ᱦᱮᱸ ᱪᱮ? ᱦᱮᱸ᱾ ᱟᱨ ᱱᱚᱜᱼᱚᱭ ᱱᱤᱡ ᱱᱟᱦᱟᱜ ᱟᱞᱮᱭᱟᱜ ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱠᱟᱜ ᱜᱮᱭᱟ, ᱢᱟᱫ ᱫᱟᱨᱮ ᱜᱮ ᱛᱟᱞᱮ ᱯᱨᱚᱫᱷᱟᱱ᱾ ᱟᱞᱮ ᱫᱚ ᱱᱚᱜᱼᱚᱭ ᱢᱟᱫ ᱫᱟᱨᱮ ᱧᱮᱞᱚᱜ ᱠᱟᱱᱟ, ᱱᱟᱦᱟᱜ ᱱᱟᱛᱮ ᱦᱚᱸ ᱢᱟᱫ ᱫᱟᱨᱮ ᱜᱮ, ᱦᱟᱱᱮ ᱜᱚᱴᱟ ᱜᱮ ᱢᱟᱫ ᱫᱟᱨᱮ ᱜᱮ᱾ ᱟᱨ ᱱᱚᱜᱼᱚᱭ ᱞᱚᱣᱟ ᱫᱟᱨᱮ, ᱦᱟᱯᱮ ᱵᱮᱠ ᱠᱮᱢᱮᱨᱟ ᱛᱤᱧ ᱫᱮᱠᱷᱟᱣ ᱟᱯᱮᱭᱟ᱾ ᱞᱚᱣᱟ ᱫᱟᱨᱮ ᱡᱚ ᱠᱟᱱᱟ᱾ ᱟᱨ ᱯᱩᱨᱩᱞᱤᱭᱟᱹ ᱥᱮᱱ ᱫᱚ ᱞᱚᱣᱟ ᱦᱚᱸᱠᱚ ᱩᱛᱩ ᱠᱟᱛᱮ ᱠᱚ ᱡᱚᱢᱟ᱾ ᱫᱮᱠᱷᱟᱣ ᱟᱯᱮ ᱠᱟᱹᱱᱟᱹᱧ ᱵᱮᱠ ᱠᱮᱢᱮᱨᱟ ᱛᱮ᱾ ᱥᱩᱵᱤᱫᱷᱟ ᱤᱧ ᱱᱟᱦᱟᱜ ᱡᱟᱦᱟᱸ ᱞᱚᱣᱟ ᱵᱤᱞᱤ ᱛᱤᱭᱳᱜ ᱯᱩᱨᱟᱹ ᱥᱩᱨ ᱨᱮ᱾ ᱮᱱᱠᱷᱟᱱ ᱫᱚ ᱱᱚᱜᱼᱚᱭ ᱱᱟᱦᱟᱜ ᱤᱧ ᱡᱚᱴᱮᱫ ᱧᱟᱢᱮᱫᱼᱟ ᱱᱚᱜᱼᱚᱭ᱾ ᱟᱨ ᱦᱟᱱᱛᱮ ᱠᱷᱚᱱᱟᱜ ᱩᱱᱠᱤᱱ ᱟᱭᱳ ᱛᱟᱹᱠᱤᱱ ᱠᱤᱱ ᱦᱤᱡᱩᱜ ᱠᱟᱱᱟ ᱛᱩᱯᱩ᱾ ᱦᱮᱡ ᱮᱱᱟ ᱠᱤᱱ ᱦᱟᱱᱠᱤᱱ ᱞᱟᱛᱟᱨ ᱦᱟᱱᱠᱤᱱ᱾ ᱚᱸᱰᱮ ᱠᱤᱱ ᱛᱟᱥᱮ ᱜᱚᱫ ᱛᱟᱹᱠᱤᱱᱟ ᱞᱩᱜᱽᱲᱤ᱾ ᱰᱟᱹᱝᱨᱤ ᱠᱟᱴᱟ ᱟᱲᱟᱜ ᱵᱚᱭᱦᱟ, ᱰᱟᱹᱝᱨᱤ ᱠᱟᱴᱟ ᱟᱲᱟᱜ ᱥᱮ ᱠᱟᱹᱭᱞᱟᱹ ᱠᱟᱱᱴᱟ ᱟᱲᱟᱜ, ᱟᱞᱮ ᱥᱮᱱ ᱫᱚ ᱠᱟᱹᱭᱞᱟᱹ ᱠᱟᱱᱴᱟ ᱟᱲᱟᱜ ᱠᱚ ᱢᱮᱱᱟ᱾ ᱟᱨ ᱦᱟᱱᱛᱮ ᱨᱟᱭᱨᱚᱝᱯᱩᱨ ᱠᱚ ᱥᱮᱱ, ᱠᱮᱣᱡᱷᱚᱨ ᱥᱮᱱ ᱫᱚ ᱰᱟᱹᱝᱨᱤ ᱠᱟᱴᱟ ᱟᱲᱟᱜ ᱠᱚ ᱢᱮᱱᱟ ᱠᱚ, ᱵᱤᱥᱩᱭ ᱥᱮᱱ ᱨᱮᱱ ᱦᱚᱲ ᱠᱚᱫᱚ᱾ ᱧᱮᱞ ᱫᱟᱲᱮᱭᱟᱜ ᱠᱟᱱᱟ ᱯᱮ ᱤᱧᱟᱹᱜ ᱵᱟᱲᱜᱮ ᱛᱤᱱᱟᱹᱜ ᱞᱟᱴᱟ ᱟᱠᱟᱱᱟ, ᱤᱧ ᱵᱟᱹᱧ ᱛᱟᱦᱮᱸ ᱞᱮᱱᱟ, ᱛᱤᱱᱟᱹᱜ ᱞᱟᱴᱟᱭᱮᱱᱟ᱾ ᱚᱠᱚᱭ ᱦᱚᱸ ᱠᱮᱭᱟᱨ ᱜᱮ ᱵᱟᱠᱚ ᱤᱫᱤ ᱞᱟᱜᱼᱟ, ᱡᱮᱛᱮ ᱜᱮ ᱟᱠᱚᱣᱟᱜ ᱠᱟᱹᱢᱤ ᱨᱮᱜᱮ ᱠᱚ ᱵᱮᱥᱛᱚᱭᱮᱱᱟ᱾ ᱤᱧᱟᱹᱜ ᱠᱟᱹᱢᱤ ᱫᱚ ᱚᱠᱚᱭ ᱦᱚᱸ ᱵᱟᱠᱚ ᱧᱮᱞᱟ, ᱯᱩᱨᱟᱹ ᱠᱚ ᱰᱷᱤᱞᱟᱹᱣ ᱠᱮᱫ ᱛᱤᱧᱟᱹ᱾ ᱟᱨ ᱡᱚ ᱞᱮᱱᱟ ᱚᱱᱠᱟᱛᱮ ᱤᱧ ᱢᱟᱱᱮ ᱫᱮᱠᱷᱟᱣᱟᱫ ᱯᱮ ᱛᱟᱦᱮᱸᱫ ᱥᱮ ᱱᱤᱛ ᱛᱤᱱᱟᱹᱜ ᱡᱚ ᱞᱮᱱᱟ, ᱵᱟᱹᱠᱤ ᱵᱤᱞᱤ ᱨᱮᱱᱟᱜ ᱜᱮ ᱛᱟᱦᱮᱸ ᱠᱟᱱ ᱛᱟᱦᱮᱸᱫ᱾ ᱚᱱᱟ ᱠᱚ ᱡᱮᱛᱮ ᱠᱚ ᱡᱚᱢ ᱪᱟᱵᱟ ᱠᱮᱫᱼᱟ ᱠᱚ, ᱢᱚᱥᱟᱨᱤ ᱠᱟᱜᱼᱟ ᱠᱚ, ᱮᱢᱟᱱ ᱠᱟᱜᱼᱟ ᱠᱚ, ᱛᱩᱲ ᱠᱚ ᱟᱨ ᱪᱮᱬᱮ ᱪᱤᱯᱨᱩᱫ ᱠᱚ ᱟᱞᱚ ᱠᱚ ᱡᱚᱢ ᱫᱟᱲᱮᱭᱟᱜ ᱠᱷᱟᱹᱛᱤᱨ ᱛᱮ, ᱠᱤᱱᱛᱩ ᱪᱟᱵᱟᱭᱮᱱᱟ, ᱡᱮᱛᱮ ᱪᱟᱵᱟᱭᱮᱱᱟ᱾ ᱱᱚᱜᱼᱚ ᱱᱚᱝᱠᱟ ᱛᱟᱵᱚᱱᱤᱧ ᱫᱮᱠᱷᱟᱣᱟᱫ ᱯᱮᱭᱟ᱾ ᱟᱨ ᱱᱚᱜᱼᱚ ᱱᱚᱰᱮ ᱡᱟᱦᱟᱸᱧ ᱟᱠᱟᱞᱟᱜ ᱛᱟᱦᱮᱸᱫ ᱵᱚᱴᱚᱞ ᱨᱮ, ᱱᱚᱜᱼᱚᱭ, ᱱᱚᱜᱼᱚᱭ, ᱚᱱᱟ ᱠᱚ ᱱᱚᱜᱼᱚ ᱱᱚᱝᱠᱟ ᱧᱩᱨ ᱪᱟᱵᱟ ᱟᱠᱟᱱᱟ, ᱱᱚᱜᱼᱚ ᱱᱚᱝᱠᱟ᱾ ᱱᱚᱜᱼᱚᱭ ᱱᱤᱭᱟᱹ ᱦᱟᱴᱟᱜ ᱨᱮ ᱟᱲᱟᱜ ᱥᱤᱫ ᱡᱟᱣᱨᱟ ᱟᱠᱟᱫ ᱞᱤᱧ, ᱥᱤᱧ ᱟᱲᱟᱜ, ᱠᱟᱹᱭᱞᱟᱹ ᱠᱟᱱᱴᱟ ᱟᱲᱟᱜ, ᱢᱚᱫᱚᱨᱚᱸᱜᱟ ᱟᱲᱟᱜ᱾ ᱦᱚᱞᱟ ᱞᱮᱠᱟᱜᱮ ᱛᱮᱦᱮᱧ ᱦᱚᱸ ᱟᱲᱟᱜ ᱠᱚ ᱨᱟᱦᱟ ᱩᱛᱩ ᱜᱮ ᱦᱩᱭᱩᱜ ᱠᱟᱱᱟ᱾ ᱮᱸᱰᱮ ᱟᱭᱳ ᱛᱤᱠᱤᱱ ᱫᱚ ᱥᱩᱠᱟᱹ ᱠᱤᱱ ᱨᱟᱯᱟᱜ ᱠᱚ ᱞᱟᱹᱜᱤᱫ ᱤᱫᱤᱭᱮᱫᱼᱟ ᱠᱤᱱ ᱥᱟᱦᱟᱱ ᱯᱟᱞᱦᱟ᱾ ᱵᱷᱩᱵᱽᱱᱮᱥᱚᱨ ᱮᱢ ᱪᱟᱞᱟᱣ ᱞᱮᱱᱟ? ᱦᱳᱭ ᱯᱟᱨᱟ, ᱵᱷᱩᱵᱽᱱᱮᱥᱚᱨᱤᱧ ᱪᱟᱞᱟᱣ ᱞᱮᱱᱟ᱾ ᱱᱩᱠᱤᱱ ᱫᱚ ᱤᱧ ᱨᱤᱱ ᱵᱮᱥᱴ ᱯᱷᱨᱮᱱᱰ ᱠᱟᱱᱟ ᱠᱤᱱ᱾ ᱢᱟᱱᱮ ᱪᱮᱫ ᱠᱷᱟᱹᱛᱤᱨ ᱢᱟᱥᱮ ᱵᱮᱥᱴ ᱯᱷᱨᱮᱱᱰ? ᱵᱩᱡᱷᱟᱹᱜ ᱠᱟᱱᱟ ᱵᱮᱥᱴ ᱯᱷᱨᱮᱱᱰ? ᱵᱟᱹᱧ ᱵᱩᱡᱷᱟᱹᱣ᱾ ᱵᱟᱝ ᱵᱩᱡᱷᱟᱹᱜ ᱠᱟᱱᱟ? ᱯᱷᱨᱮᱱᱰ ᱢᱟᱱᱮ ᱫᱚ ᱟᱞᱟᱝ ᱫᱚ ᱜᱟᱛᱮ ᱠᱟᱱᱟ ᱞᱟᱝ ᱥᱮ, ᱛᱩᱯᱩᱱ ᱜᱷᱟᱴ ᱠᱚᱨᱮ ᱫᱮᱭᱟ ᱠᱚᱢ ᱤᱥᱠᱤᱨ ᱦᱚᱪᱚᱜᱼᱟ ᱥᱮ? ᱢᱟᱱᱟ ᱵᱩᱰᱷᱤ ᱫᱮᱭᱟ ᱠᱚ ᱤᱥᱠᱤᱨ ᱠᱟᱹᱧ ᱢᱮ᱾ ᱟᱨ ᱥᱟᱵᱚᱱ ᱠᱚ ᱦᱟᱹᱴᱤᱧᱟᱹᱧ ᱢᱮ᱾ ᱚᱱᱟ ᱠᱷᱟᱹᱛᱤᱨ ᱛᱮ ᱱᱩᱭ ᱫᱚ ᱟᱹᱞᱤᱧ ᱫᱚ ᱵᱮᱥᱴ ᱯᱷᱨᱮᱱᱰ ᱠᱟᱱᱟᱞᱤᱧ᱾ ᱦᱳᱭ᱾ ᱟᱹᱞᱤᱧ ᱫᱚ ᱜᱟᱛᱮ ᱜᱟᱛᱮ ᱠᱟᱱᱟᱞᱤᱧ, ᱜᱟᱛᱮ ᱜᱟᱛᱮ᱾ ᱜᱟᱛᱮ ᱜᱟᱛᱮ᱾ ᱟᱨ ᱱᱚᱜᱼᱚ ᱱᱚᱝᱠᱟ ᱫᱟᱬᱟ ᱵᱟᱲᱟᱭ ᱠᱟᱱᱟᱞᱤᱧ᱾ ᱟᱨ ᱱᱤᱛᱚᱜ ᱫᱚ ᱴᱷᱚᱱᱰᱟ ᱴᱷᱚᱱᱰᱟ ᱵᱩᱡᱷᱟᱹᱜ ᱠᱟᱱ ᱠᱷᱟᱹᱛᱤᱨ ᱛᱮ᱾ ᱦᱳᱭ᱾